ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱪᱚᱞᱚ, ᱛᱮᱦᱮᱧ ᱫᱚ ᱡᱟᱦᱟᱸᱭ ᱟᱵᱚ ᱥᱟᱱᱛᱟᱲ ᱥᱟᱱᱛᱟᱲ ᱠᱚ ᱠᱷᱟᱹᱯᱟᱹᱨᱤ ᱛᱟᱯᱟᱢ ᱠᱟᱱᱟ ᱥᱮ ᱥᱟᱱᱛᱟᱲ ᱪᱮᱛᱟᱱ ᱨᱮᱜᱮ ᱱᱟᱦᱟᱪᱟᱨ ᱥᱮ ᱟᱵᱚ ᱥᱟᱱᱛᱟᱲ ᱦᱚᱲ ᱜᱮ ᱵᱚᱦᱚᱜ ᱨᱮᱠᱚ ᱢᱟᱜ ᱟᱠᱟᱫᱮᱭᱟ ᱤᱥᱟᱹᱭ ᱫᱷᱚᱨᱚᱢ ᱨᱮᱱ ᱦᱚᱲ ᱠᱚ᱾ ᱛᱚ ᱪᱮᱫᱟᱜ ᱠᱚ ᱢᱟᱜ ᱟᱠᱟᱫᱮᱭᱟ ᱟᱨ ᱪᱤᱠᱟᱹ ᱞᱮᱠᱟᱛᱮ ᱱᱚᱣᱟ ᱨᱮᱱᱟᱜ ᱥᱚᱢᱟᱫᱷᱟᱱ ᱫᱚ ᱦᱩᱭᱩᱜᱼᱟ, ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱟᱥᱚᱞ ᱥᱚᱢᱚᱥᱥᱟ ᱚᱠᱟᱨᱮ, ᱚᱱᱟ ᱵᱚᱱ ᱵᱟᱲᱟᱭ ᱨᱮᱱᱟᱜ ᱵᱚᱱ ᱨᱤᱠᱟᱹᱭᱟ, ᱟᱨ ᱥᱚᱢᱟᱫᱷᱟᱱ ᱪᱮᱫ ᱠᱟᱱᱟ ᱚᱱᱟ ᱵᱟᱲᱟᱭ ᱨᱮᱱᱟᱜ ᱵᱚᱱ ᱨᱤᱠᱟᱹᱭᱟ᱾ ᱴᱮᱠᱟᱣ ᱫᱟᱨᱟᱢ ᱞᱟᱹᱜᱤᱫ ᱞᱮ ᱪᱮᱥᱴᱟ ᱟᱠᱟᱫ ᱜᱮᱭᱟ᱾ ᱵᱟᱨᱚᱢᱵᱟᱨ ᱟᱞᱮ ᱱᱩᱠᱩ ᱮᱴᱟᱜ ᱫᱷᱚᱨᱚᱢ ᱨᱮᱱ ᱦᱚᱲ ᱥᱮ ᱠᱷᱨᱤᱥᱴᱟᱱ ᱫᱷᱚᱨᱚᱢ ᱨᱮᱱ ᱦᱚᱲ ᱟᱞᱮ ᱥᱟᱱᱛᱟᱲ ᱫᱷᱚᱨᱚᱢ ᱨᱮᱱ ᱦᱚᱲ ᱥᱮ ᱟᱵᱚ ᱥᱟᱨᱱᱟ ᱫᱷᱚᱨᱚᱢ ᱨᱮᱱ ᱦᱚᱲ ᱪᱮᱛᱟᱱ ᱨᱮ ᱵᱟᱨᱚᱢᱵᱟᱨ ᱜᱮ ᱱᱟᱦᱟᱪᱟᱨ ᱪᱟᱞᱟᱜ ᱠᱟᱱᱟ᱾ ᱩᱱᱠᱩ ᱠᱚ ᱪᱮᱫ ᱞᱮᱠᱟᱛᱮ ᱟᱠᱚᱣᱟᱜ ᱥᱚᱝᱠᱷᱟ ᱜᱚᱨᱤᱥᱴᱷᱚ ᱠᱚ ᱵᱟᱲᱦᱟᱣ ᱟᱠᱚ, ᱦᱚᱲ ᱠᱚ ᱠᱟᱛᱷᱚᱞᱤᱠ ᱦᱚᱪᱚ ᱠᱚᱣᱟ ᱠᱚ, ᱵᱟᱯᱴᱤᱥ ᱦᱚᱪᱚ ᱠᱚᱣᱟ ᱠᱚ, ᱚᱱᱠᱟ ᱪᱤᱱᱛᱟᱹ ᱫᱷᱟᱨᱟ ᱠᱚ ᱦᱟᱛᱟᱣ ᱟᱠᱟᱫ ᱠᱚ᱾ ᱚᱠᱚᱭ ᱵᱟᱝ ᱠᱚ ᱢᱟᱱᱟᱣᱮᱫᱼᱟ, ᱵᱟᱛᱟᱣᱮᱫᱼᱟ ᱠᱚ, ᱩᱱᱠᱩ ᱱᱮᱛᱟᱨ ᱱᱚᱜᱼᱚᱭ ᱧᱮᱞᱚᱜ ᱠᱟᱱᱟ, ᱡᱟᱶᱟᱭ ᱜᱤᱫᱽᱨᱟᱹ ᱡᱩᱫᱤ ᱱᱟᱹᱭᱦᱟᱹᱨ ᱮ ᱦᱮᱡ ᱞᱮᱱᱟ, ᱫᱤᱨᱜᱷᱚ ᱛᱮᱦᱮᱧ 3-4 ᱵᱚᱪᱷᱚᱨ ᱨᱤᱱᱤᱡ ᱡᱟᱶᱟᱭ ᱜᱚᱢᱠᱮ ᱜᱤᱫᱽᱨᱟᱹ ᱯᱤᱫᱽᱨᱟᱹ ᱢᱮᱱᱟᱜ ᱠᱚ ᱛᱟᱭᱟ, ᱩᱱᱤ ᱦᱮᱡ ᱞᱮᱱᱟ ᱠᱤᱱ ᱱᱟᱹᱭᱦᱟᱹᱨ ᱛᱮ, ᱦᱚᱧᱦᱟᱨ ᱛᱮ ᱦᱟᱲᱟᱢᱮ ᱨᱩᱣᱟᱹᱜ ᱠᱟᱱᱛᱮ, ᱚᱸᱰᱮ ᱩᱱᱤ ᱵᱟᱫᱽᱫᱷᱚᱭᱮ ᱠᱟᱱᱟ ᱠᱚ, ᱵᱟᱨᱚᱢᱵᱟᱨ ᱵᱟᱫᱽᱫᱷᱚᱭᱮ ᱠᱟᱱᱟ ᱠᱚ ᱡᱮ ᱱᱚᱣᱟ ᱫᱷᱚᱨᱚᱢ ᱛᱮ ᱦᱟᱛᱟᱣ ᱢᱮ, ᱡᱩᱫᱤ ᱱᱚᱣᱟ ᱫᱷᱚᱨᱚᱢ ᱵᱟᱢ ᱦᱟᱛᱟᱣᱟ ᱢᱮᱱᱠᱷᱟᱱ ᱫᱚ ᱵᱟᱞᱮ ᱵᱚᱞᱚ ᱦᱚᱪᱚᱣᱟᱢᱟ᱾ ᱡᱚᱢᱟᱜ ᱥᱩᱫᱷᱩ ᱵᱟᱠᱚ ᱮᱢᱟᱫᱮᱭᱟ, ᱵᱮᱜᱽ ᱠᱚ ᱪᱟᱯᱟᱫ ᱩᱰᱩᱠ ᱠᱮᱫ ᱛᱟᱭᱟ, ᱟᱨ ᱤᱵᱷᱮᱱ ᱢᱟᱜ ᱦᱚᱸᱠᱚ ᱢᱟᱜ ᱠᱮᱫᱮᱭᱟ᱾ ᱱᱚᱝᱠᱟᱱᱟᱜ ᱠᱮᱥ ᱵᱟᱨ ᱫᱷᱟᱣ ᱵᱟᱨ ᱫᱷᱟᱣ ᱦᱩᱭᱱᱟ᱾ ᱢᱟᱲᱟᱝ ᱢᱤᱫ ᱫᱷᱟᱣ ᱠᱚ ᱢᱟᱜ ᱞᱮᱫᱮᱭᱟ ᱠᱚ, ᱵᱟᱭ ᱪᱟᱱᱥ ᱩᱱᱤ ᱵᱚᱦᱚᱜ ᱮ ᱢᱤᱫ ᱫᱷᱟᱨᱮ ᱠᱮᱫ ᱛᱟᱭ ᱛᱮ ᱟᱨ ᱢᱤᱫᱴᱟᱝ ᱵᱩᱲᱦᱤ ᱮᱨᱟ ᱵᱚᱦᱚᱜ ᱨᱮ ᱚᱱᱟ ᱵᱟᱡᱟᱣ ᱞᱮᱱᱟ᱾ ᱟᱨ ᱱᱤᱭᱟᱹ ᱫᱷᱟᱣ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱣᱟ ᱪᱤᱛᱟᱹᱨ, ᱱᱚᱜᱼᱚ ᱱᱚᱝᱠᱟ ᱚᱵᱚᱥᱛᱷᱟ ᱨᱮ ᱩᱱᱤ ᱠᱚ ᱵᱟᱫᱽᱫᱷᱚᱭᱮ ᱠᱟᱱᱟ᱾ ᱛᱚ ᱚᱱᱟᱛᱮ ᱟᱹᱞᱤᱧ ᱥᱟᱱᱟᱢ ᱦᱚᱲ ᱴᱷᱮᱱ ᱞᱤᱧ ᱞᱟᱹᱭᱚᱜᱼᱟ, ᱢᱟ ᱠᱷᱮᱨᱣᱟᱲ ᱵᱚᱭᱦᱟ, ᱱᱚᱜᱼᱚ ᱱᱚᱝᱠᱟᱱᱟᱜ ᱟᱵᱚᱣᱟᱜ ᱥᱚᱢᱟᱡᱽ ᱨᱮᱱᱟᱜ ᱵᱟᱹᱲᱤᱡ ᱞᱟᱦᱟᱱᱛᱤ ᱪᱟᱞᱟᱜ ᱠᱟᱱᱟ᱾ ᱛᱚ ᱱᱚᱣᱟ ᱴᱮᱠᱟᱣ ᱫᱟᱨᱟᱢ ᱞᱟᱹᱜᱤᱫ ᱟᱯᱮ ᱡᱚᱛᱷᱮᱥᱴᱚ ᱟᱞᱮ ᱜᱚᱲᱚ ᱥᱚᱯᱚᱦᱚᱫ ᱯᱮ ᱮᱢᱟ ᱞᱮᱭᱟ, ᱟᱨ ᱱᱚᱝᱠᱟᱱᱟᱜ ᱪᱤᱠᱟᱹᱛᱮ ᱟᱵᱚ ᱵᱚᱱ ᱴᱮᱠᱟᱣ ᱫᱟᱨᱟᱢ ᱫᱟᱲᱮᱭᱟᱜᱼᱟ᱾ ᱠᱷᱮᱨᱣᱟᱲ ᱵᱚᱭᱦᱟ ᱠᱚ, ᱱᱚᱜᱼᱚ ᱱᱚᱝᱠᱟ ᱛᱮᱦᱮᱧ ᱟᱹᱰᱤ ᱡᱩᱫᱤ ᱟᱵᱚ ᱫᱷᱚᱨᱚᱢ ᱡᱩᱫᱤ ᱵᱟᱝ ᱵᱚᱱ ᱯᱚᱨᱤᱵᱚᱨᱛᱚᱱᱟ, ᱛᱚᱵᱮ ᱠᱷᱟᱱ ᱢᱮᱱᱮᱫᱼᱟ ᱠᱚ, ᱢᱟᱜ ᱵᱚᱱᱟ ᱠᱚ, ᱫᱟᱞ ᱵᱚᱱᱟ ᱠᱚ, ᱛᱚᱞ ᱵᱚᱱᱟ ᱠᱚ᱾ ᱟᱫᱚ ᱚᱱᱟ ᱞᱮᱠᱟᱛᱮ ᱛᱮᱦᱮᱧ ᱫᱷᱚᱨᱚᱢ ᱟᱵᱚ ᱯᱚᱨᱤᱵᱚᱨᱛᱚᱱᱟᱵᱚᱱ, ᱵᱚᱛᱚᱨ ᱞᱮᱱᱠᱷᱟᱱ ᱯᱚᱨᱤᱵᱚᱨᱛᱚᱱ ᱫᱚ ᱦᱩᱭᱩᱜᱼᱟ᱾ ᱪᱮᱫᱟᱜ? ᱟᱵᱚ ᱡᱩᱫᱤ ᱫᱷᱚᱨᱚᱢ ᱡᱩᱫᱤ ᱵᱟᱵᱚᱱ ᱯᱚᱨᱤᱵᱚᱨᱛᱚᱱᱟ, ᱛᱚ ᱢᱟᱜ ᱠᱟᱛᱮ, ᱛᱟᱯᱟᱢ ᱛᱩᱯᱩᱧ ᱠᱟᱛᱮ ᱨᱮᱦᱚᱸ ᱟᱵᱚ ᱫᱷᱚᱨᱚᱢ ᱠᱚ ᱯᱚᱨᱤᱵᱚᱨᱛᱚᱱ ᱦᱚᱪᱚ ᱵᱚᱱᱟ ᱢᱮᱱᱛᱮ ᱟᱹᱞᱤᱧ ᱞᱤᱧ ᱩᱭᱦᱟᱹᱨᱮᱫᱼᱟ ᱞᱤᱧ᱾ ᱛᱚ ᱱᱚᱜᱼᱚ ᱱᱟ ᱜᱮ ᱟᱵᱚ ᱵᱚᱱ ᱨᱤᱠᱟᱹᱭ ᱢᱟᱵᱚᱱ᱾ ᱛᱮᱦᱮᱧ ᱡᱩᱫᱤ ᱱᱚᱝᱠᱟ ᱟᱵᱚᱣᱟᱜ ᱫᱷᱚᱨᱚᱢ ᱨᱮ ᱡᱩᱫᱤ ᱟᱵᱚᱨᱮᱱ ᱦᱚᱲ ᱠᱚ ᱡᱚᱵᱚᱨᱫᱚᱥ ᱡᱩᱫᱤ ᱠᱚ ᱟᱵᱚ ᱠᱚ ᱮᱴᱟᱜ ᱫᱷᱚᱨᱚᱢ ᱠᱚ ᱯᱟᱨᱚᱢ ᱵᱚᱱᱟ ᱠᱚ, ᱛᱚᱵᱮ ᱠᱷᱟᱱ ᱫᱚ ᱱᱚᱣᱟ ᱟᱯᱮ ᱠᱚᱢᱮᱱᱴ ᱢᱟᱫᱽᱫᱷᱚᱢ ᱛᱮᱯᱮ ᱞᱟᱹᱭᱟ ᱯᱮ ᱡᱮ ᱫᱷᱚᱨᱚᱢ ᱵᱚᱫᱚᱞᱟᱵᱚᱱ ᱥᱮ ᱫᱷᱚᱨᱚᱢ ᱵᱟᱵᱚ ᱵᱚᱫᱚᱞᱟ ᱢᱮᱱᱛᱮ᱾ ᱢᱟ ᱞᱟᱹᱭ ᱛᱟᱵᱤᱱ᱾ ᱤᱧᱟᱹᱜ ᱧᱩᱛᱩᱢ ᱦᱩᱭᱩᱜ ᱠᱟᱱᱟ ᱞᱚᱢᱵᱚᱫᱚᱨ ᱴᱩᱰᱩ, ᱟᱞᱮ ᱚᱲᱟᱜ ᱦᱩᱭᱩᱜ ᱠᱟᱱᱟ ᱵᱳᱭᱥᱤᱝᱜᱟᱹ, ᱥᱚᱲᱚᱠ ᱥᱟᱞᱵᱚᱱᱤ᱾ ᱛᱟᱯᱚᱨᱮ ᱢᱚᱭᱩᱨᱵᱷᱚᱸᱡᱽ᱾ ᱦᱚᱸ, ᱢᱚᱭᱩᱨᱵᱷᱚᱸᱡᱽ᱾ ᱛᱟᱯᱚᱨᱮ ᱟᱹᱞᱤᱧ ᱱᱚᱰᱮ ᱞᱤᱧ ᱦᱮᱡ ᱟᱠᱟᱱᱟ, ᱟᱠᱚ ᱫᱷᱚᱨᱢᱚ ᱠᱚ ᱦᱟᱛᱟᱣ ᱟᱠᱟᱫᱼᱟ, ᱟᱠᱚ ᱫᱷᱚᱨᱢᱚ ᱟᱹᱞᱤᱧ ᱟᱠᱚ ᱛᱮᱠᱚ ᱤᱫᱤᱭᱮᱫ ᱞᱤᱧ ᱛᱮ ᱟᱹᱞᱤᱧ ᱵᱟᱹᱞᱤᱧ ᱪᱟᱞᱟᱜ ᱠᱟᱱᱟ᱾ ᱵᱟᱨᱮᱢ ᱵᱟᱨ ᱟᱹᱞᱤᱧ ᱞᱤᱧ ᱢᱟᱱᱟᱭᱮᱫᱼᱟ, ᱟᱹᱞᱤᱧ ᱵᱟᱹᱞᱤᱧ ᱪᱟᱞᱟᱜᱼᱟ᱾ ᱚᱱᱟ ᱠᱷᱟᱹᱛᱤᱨ ᱛᱮ ᱡᱩᱫᱤ ᱠᱚ ᱢᱮᱱ ᱠᱮᱭᱟ ᱱᱚᱰᱮ ᱵᱟᱹᱵᱤᱱ ᱛᱟᱦᱮᱱᱟ, ᱡᱩᱫᱤ ᱵᱟᱹᱵᱤᱱ ᱦᱟᱛᱟᱣᱟ, ᱛᱟᱦᱚᱞᱮ ᱟᱹᱵᱤᱱ ᱫᱚ ᱱᱚᱰᱮ ᱠᱷᱚᱱ ᱪᱟᱞᱟᱜ ᱵᱤᱱ᱾ ᱞᱟᱜᱟ ᱚᱰᱚᱠ ᱠᱮᱫ ᱞᱤᱧᱟ ᱠᱚ᱾ ᱟᱨᱚ ᱦᱚᱞᱟ ᱫᱚ ᱱᱤᱦᱟᱹᱛᱤ ᱚᱱᱟ ᱦᱩᱭᱮᱱ ᱜᱮᱭᱟ, ᱠᱟᱹᱴᱨᱤ ᱛᱮᱠᱚ ᱢᱟᱜ ᱟᱠᱟᱫ ᱞᱤᱧᱟ᱾ ᱢᱟᱜ ᱯᱚᱨᱮ ᱤᱧ ᱱᱩᱠᱩ ᱢᱟᱹᱡᱷᱤ ᱵᱟᱵᱟ ᱴᱷᱮᱱᱤᱧ ᱫᱚᱨᱥᱚᱱ ᱟᱠᱟᱱᱟ᱾ ᱫᱚᱨᱥᱚᱱ ᱠᱟᱛᱮᱫ ᱤᱧ ᱱᱩᱠᱩ ᱠᱚᱜᱮ ᱰᱟᱠᱛᱚᱨ ᱠᱷᱟᱱᱟ ᱜᱚᱴᱟ ᱠᱚ ᱟᱥᱮᱱ ᱟᱠᱟᱫᱤᱧᱟ, ᱤᱫᱤ ᱟᱠᱟᱫᱤᱧᱟ ᱠᱚ᱾ ᱛᱟᱨᱯᱚᱨᱮ ᱤᱧᱤᱧ ᱦᱮᱡ ᱮᱱᱛᱮ ᱱᱚᱰᱮ ᱜᱤᱛᱤᱡ ᱮᱱᱟ᱾ ᱜᱤᱛᱤᱡ ᱮᱱᱛᱮ ᱛᱟᱨᱯᱚᱨᱮ ᱩᱱᱠᱩ ᱜᱮ ᱡᱚᱢᱟᱜ ᱧᱩᱣᱟᱜ ᱠᱚᱠᱚ ᱮᱢᱟᱫᱤᱧᱟ᱾ ᱟᱨ ᱱᱩᱠᱩ ᱫᱚ ᱤᱧᱟᱹᱜ ᱨᱟᱱ ᱢᱩᱨᱜᱟᱹ ᱯᱩᱭᱥᱟᱹ ᱦᱚᱸ ᱵᱟᱠᱚ ᱮᱢᱟ ᱟᱠᱟᱫᱤᱧᱟ᱾ ᱤᱧ ᱟᱠᱚᱣᱟᱜ ᱵᱷᱤᱛᱤᱨ ᱨᱮ ᱟᱠᱚᱣᱟᱜ ᱤᱭᱟᱹ ᱛᱤᱧ ᱵᱚᱞᱚ ᱞᱮᱱᱠᱷᱟᱱ ᱤᱧ ᱫᱚ ᱛᱟᱦᱚᱞᱮ ᱟᱠᱚ ᱚᱸᱰᱮ ᱠᱚ ᱡᱟᱶᱟᱭ ᱜᱚᱢᱠᱮ ᱠᱚ ᱛᱤᱸᱜᱩᱧᱟ, ᱟᱨ ᱵᱟᱝᱠᱷᱟᱱ ᱤᱧ ᱫᱚ ᱵᱟᱠᱚ ᱛᱤᱸᱜᱩᱧᱟ᱾ ᱤᱧ ᱚᱱᱟ ᱫᱷᱚᱨᱢᱚ ᱵᱟᱹᱧ ᱦᱟᱛᱟᱭᱟ᱾ ᱤᱧ ᱦᱤᱱᱫᱩ ᱨᱮ ᱢᱤᱱᱟᱹᱧᱟ, ᱢᱟᱱᱮ ᱦᱤᱱᱫᱩ ᱨᱮᱜᱤᱧ ᱛᱟᱦᱮᱱᱟ ᱤᱧ ᱫᱚ᱾ ᱦᱳᱭ, ᱛᱮᱦᱮᱧ ᱵᱟᱵᱚ ᱵᱟᱲᱟᱭ ᱠᱟᱜ ᱠᱷᱟᱹᱛᱤᱨ ᱦᱤᱱᱫᱩ ᱟᱨ ᱠᱷᱮᱨᱣᱟᱲ ᱫᱚ ᱚᱠᱟ ᱠᱟᱱᱟ ᱵᱚᱱ ᱢᱮᱱᱛᱮ ᱵᱟᱵᱚ ᱵᱟᱲᱟᱭ ᱠᱟᱜ ᱠᱷᱟᱹᱛᱤᱨ ᱛᱮᱜᱮ ᱦᱤᱱᱫᱩ ᱨᱮ ᱢᱤᱱᱟᱹᱧᱟ, ᱢᱟᱱᱮ ᱦᱤᱱᱫᱩ ᱵᱚᱱ ᱞᱟᱹᱭᱮᱫᱼᱟ ᱵᱚᱱ, ᱠᱤᱱᱛᱩ ᱦᱤᱱᱫᱩ ᱫᱚ ᱵᱟᱝ ᱠᱟᱱᱟ ᱵᱚᱱ, ᱟᱵᱚ ᱫᱚ ᱠᱷᱮᱨᱣᱟᱲ ᱠᱟᱱᱟ ᱵᱚᱱ᱾ ᱦᱮᱸ, ᱟᱵᱚᱣᱟᱜ ᱠᱷᱮᱨᱣᱟᱲ ᱨᱮᱭᱟᱜ ᱫᱚ ᱟᱵᱚᱣᱟᱜ ᱥᱟᱱᱛᱟᱲ ᱠᱟᱱᱟ ᱵᱚᱱ, ᱟᱵᱚᱣᱟᱜ ᱡᱟᱦᱮᱨ ᱜᱟᱲ, ᱵᱚᱸᱜᱟ ᱵᱩᱨᱩ, ᱟᱵᱚᱣᱟᱜ ᱪᱷᱩᱛ ᱪᱷᱟᱹᱴᱭᱟᱹᱨ, ᱵᱤᱦᱟ ᱵᱟᱯᱞᱟ, ᱵᱷᱟᱸᱰᱟᱱ ᱛᱟᱞᱟ ᱟᱵᱚᱣᱟᱜ ᱞᱮᱠᱟ ᱢᱮᱱᱟᱜ ᱛᱟᱵᱚᱱᱟ᱾ ᱴᱷᱤᱠ ᱜᱮᱭᱟ, ᱛᱮᱦᱮᱧ ᱵᱟᱵᱚ ᱵᱟᱲᱟᱭ ᱠᱟᱜ ᱠᱷᱟᱹᱛᱤᱨ ᱵᱚᱱ ᱞᱟᱹᱭᱮᱫᱼᱟ ᱵᱚᱱ, ᱚᱱᱟ ᱴᱷᱤᱠ ᱜᱮᱭᱟ ᱚᱱᱟ ᱠᱚᱫᱚ᱾ ᱡᱟᱭᱦᱳᱠ, ᱛᱚᱠᱷᱚᱱ ᱟᱹᱵᱤᱱ ᱢᱟᱜ ᱠᱮᱫ ᱵᱤᱱᱟ, ᱚᱠᱚᱭᱟᱜ ᱛᱤ ᱠᱷᱚᱱᱟᱜ ᱚᱱᱟ ᱪᱟᱞᱟᱣ ᱞᱮᱱᱟ? ᱚᱱᱟ ᱫᱚ ᱪᱟᱞᱟᱣᱮᱱᱟ ᱱᱤᱡᱮ ᱤᱧᱤᱡ ᱮᱨᱟ ᱛᱤᱧ ᱤᱭᱟᱹ ᱠᱷᱚᱱᱟᱜ, ᱛᱤ ᱠᱷᱚᱱᱟᱜ ᱪᱟᱞᱟᱣᱮᱱᱟ ᱚᱱᱟ ᱫᱚ᱾ ᱱᱚᱰᱮᱧ ᱦᱮᱡ ᱮᱱᱟ ᱵᱤᱥᱚᱜᱤᱰᱤ, ᱱᱩᱠᱩ ᱠᱟᱠᱟ ᱛᱟᱠᱚ ᱚᱲᱟᱜ᱾ ᱚᱸᱰᱮ ᱠᱷᱚᱱ ᱪᱟᱞᱟᱣ ᱠᱟᱛᱮᱫ ᱤᱧᱤᱧ ᱜᱤᱛᱤᱡ ᱟᱠᱟᱱᱟ᱾ ᱜᱤᱛᱤᱡ ᱨᱮ ᱢᱟᱜ ᱤᱧ ᱞᱤᱫᱤᱧᱟ, ᱤᱧ ᱵᱮᱨᱮᱫ ᱮᱱᱠᱷᱟᱱ ᱦᱚᱴᱚᱜ ᱨᱮ ᱢᱟᱜ ᱤᱧᱟ ᱥᱮ ᱚᱠᱟᱨᱮ ᱢᱟᱜ ᱤᱧ ᱠᱟᱱ ᱛᱟᱦᱮᱱᱟ, ᱦᱟᱸᱰᱮ ᱢᱟᱜ ᱠᱤᱫᱤᱧᱟ᱾ ᱤᱱᱟᱹ ᱠᱷᱟᱱ ᱤᱧ ᱫᱚ ᱦᱟᱸᱰᱮ ᱵᱷᱟᱸᱰᱟᱱ ᱚᱲᱟᱜ ᱦᱩᱭᱩᱜ ᱠᱟᱱ ᱛᱟᱦᱮᱸ, ᱚᱸᱰᱮ ᱫᱟᱹᱲ ᱥᱮᱴᱮᱨ ᱠᱟᱛᱮ ᱚᱸᱰᱮ ᱡᱟᱦᱟᱸ ᱠᱚ ᱵᱮᱱᱰᱮᱡᱽ ᱵᱟᱲᱟ ᱠᱤᱫᱤᱧ ᱛᱤᱧ ᱦᱮᱡ ᱮᱱᱟ ᱱᱚᱰᱮ᱾ ᱦᱮᱡ ᱠᱟᱛᱮ ᱛᱟᱨᱯᱚᱨᱮ ᱰᱟᱠᱛᱚᱨ ᱠᱷᱟᱱᱟ ᱠᱚ ᱤᱫᱤ ᱠᱤᱫᱤᱧᱟ᱾ ᱱᱚᱜᱼᱚ ᱱᱚᱝᱠᱟ ᱠᱷᱮᱨᱣᱟᱲ ᱵᱚᱭᱦᱟ ᱠᱚ, ᱡᱩᱫᱤ ᱥᱚ ᱟᱵᱚ ᱛᱮᱦᱮᱧ ᱠᱷᱨᱤᱥᱴᱟᱱ ᱫᱷᱚᱨᱢᱚ ᱡᱩᱫᱤ ᱵᱟᱵᱚ ᱟᱯᱱᱟᱨᱟᱵᱚᱱ, ᱛᱚᱵᱮ ᱠᱷᱟᱱ ᱱᱚᱝᱠᱟ ᱜᱚᱯᱚᱡ ᱜᱚᱯᱚᱡ ᱛᱮ ᱦᱩᱭᱩᱜᱼᱟ᱾ ᱚᱱᱟ ᱛᱮᱜᱮ ᱟᱵᱚ ᱞᱟᱹᱭᱚᱜ ᱠᱟᱱᱟ ᱵᱚᱱ, ᱡᱩᱫᱤ ᱟᱵᱚ ᱠᱷᱮᱨᱣᱟᱲ ᱵᱚᱭᱦᱟ ᱡᱩᱫᱤ ᱵᱟᱵᱚ ᱢᱤᱫᱚᱜ ᱟᱵᱚᱱ, ᱛᱚ ᱱᱚᱜᱼᱚ ᱱᱚᱝᱠᱟ ᱟᱵᱚ ᱪᱮᱛᱟᱱ ᱨᱮ ᱦᱟᱹᱛᱭᱟᱹᱨ ᱦᱚᱸ ᱮᱞᱟᱣ ᱠᱟᱛᱮᱫ, ᱟᱵᱚ ᱠᱚ ᱟᱴᱟᱠ ᱠᱟᱛᱮ ᱟᱵᱚ ᱠᱚ ᱠᱷᱨᱤᱥᱴᱟᱱ ᱫᱷᱚᱨᱢᱚ ᱛᱮᱠᱚ ᱯᱟᱨᱚᱢ ᱵᱚᱱᱟ ᱢᱮᱱᱛᱮ ᱱᱤᱦᱟᱹᱛ ᱟᱠᱚ ᱠᱚ ᱯᱞᱟᱱ ᱠᱚ ᱡᱳᱡᱚᱱᱟ ᱠᱚ ᱟᱠᱚ ᱠᱚ ᱫᱚᱦᱚ ᱟᱠᱟᱫ ᱠᱚ᱾ ᱛᱚᱠᱷᱚᱱ ᱚᱱᱟ ᱛᱤᱱᱟᱹᱜ ᱡᱚᱛᱷᱟᱛᱚᱜ ᱠᱟᱱᱟ ᱥᱮ ᱵᱟᱝᱟ, ᱚᱱᱟ ᱞᱮᱠᱟᱛᱮ ᱟᱯᱮ ᱥᱟᱱᱟᱢ ᱠᱷᱮᱨᱣᱟᱲ ᱦᱚᱯᱚᱱ ᱠᱚᱴᱷᱮᱱ ᱥᱟᱸᱫᱮᱥ ᱛᱟᱦᱮᱱ ᱠᱟᱱᱟ, ᱡᱮᱢᱚᱱ ᱟᱯᱮ ᱱᱚᱣᱟ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ, ᱟᱨ ᱱᱚᱜᱼᱚ ᱱᱟ ᱠᱚ ᱱᱤᱦᱟᱹᱛ ᱟᱵᱚᱱ ᱛᱚᱞᱟᱥ ᱛᱟᱵᱚᱱ ᱯᱮ᱾ ᱟᱨ ᱪᱮᱫ ᱠᱚᱠᱚ ᱞᱟᱹᱭ ᱠᱟᱜ ᱵᱮᱱᱟ, ᱠᱟᱹᱡ ᱞᱟᱹᱭ ᱵᱤᱱ ᱥᱮ᱾ ᱟᱨ ᱠᱚ ᱞᱟᱹᱭ ᱠᱟᱫᱤᱧᱟ, ᱚᱸᱰᱮ ᱛᱟᱦᱮᱸ ᱠᱟᱱᱟ ᱰᱚᱢᱟᱱ, ᱦᱮᱸ, ᱰᱚᱢᱟᱱ ᱛᱟᱦᱮᱸ ᱠᱟᱱᱟ᱾ ᱛᱟᱨᱯᱚᱨᱮ ᱱᱩᱭ ᱤᱭᱟᱹ ᱦᱚᱧᱦᱟᱨᱤᱧ, ᱯᱚᱲᱟ ᱦᱚᱧᱦᱟᱨᱤᱧ ᱛᱟᱦᱮᱸ ᱠᱟᱱᱟ, ᱩᱱᱤ ᱛᱟᱦᱮᱸ ᱠᱟᱱᱟ᱾ ᱯᱚᱸᱰᱟ ᱜᱮ? ᱦᱮᱸ, ᱩᱱᱤ ᱛᱟᱦᱮᱸ ᱠᱟᱱᱟ᱾ ᱛᱟᱨᱯᱚᱨᱮ ᱱᱚᱰᱮ ᱜᱚᱸᱫᱽᱨᱚ ᱦᱟᱲᱟᱢᱮ ᱛᱟᱦᱮᱸ ᱠᱟᱱᱟ᱾ ᱜᱚᱭᱟ ᱢᱟᱨᱟᱝᱵᱟᱧ ᱞᱟᱹᱭ ᱟᱫᱮ ᱠᱷᱟᱱ ᱫᱚ ᱩᱱᱤ ᱫᱚ ᱵᱟᱭ ᱪᱟᱞᱟᱣ ᱞᱮᱱᱟ᱾ ᱦᱮᱸ, ᱟᱠᱚ ᱤᱱᱟᱹ ᱦᱚᱲ ᱠᱚ ᱛᱟᱦᱮᱸ ᱠᱟᱱᱟ᱾ ᱤᱱᱟᱹ ᱦᱚᱲ ᱥᱟᱢᱟᱝ ᱨᱮ ᱤᱧ ᱠᱚ ᱢᱤᱛᱟᱹᱧ ᱠᱟᱱᱟ, "ᱟᱢ ᱱᱚᱣᱟ ᱫᱷᱚᱨᱢᱚ ᱛᱮᱢ ᱛᱟᱲᱟᱢ ᱠᱷᱟᱱ ᱫᱚ ᱱᱚᱰᱮᱢ ᱛᱟᱦᱮᱱᱟ, ᱟᱨ ᱚᱱᱟ ᱫᱷᱚᱨᱢᱚ ᱨᱮ ᱵᱟᱢ ᱛᱟᱦᱮᱱ ᱠᱷᱟᱱ ᱫᱚ ᱟᱢ ᱫᱚ ᱱᱚᱰᱮ ᱠᱷᱚᱱ ᱪᱟᱞᱟᱜ ᱢᱮ, ᱵᱟᱠᱷᱟᱱ ᱞᱮ ᱫᱟᱞ ᱚᱰᱚᱠ ᱢᱮᱭᱟ᱾" ᱥᱮ ᱦᱩᱭᱮᱱ ᱜᱮᱭᱟ, ᱱᱚᱜᱼᱚᱭ ᱠᱚ ᱢᱟᱜ ᱩᱛᱟᱹᱨ ᱟᱹᱫᱤᱧᱟ᱾ ᱟᱪᱪᱷᱟ, ᱟᱹᱵᱤᱱ ᱱᱚᱰᱮ ᱛᱟᱦᱮᱸ ᱨᱮᱭᱟᱜ ᱪᱮᱫ ᱠᱟᱱᱟ? ᱥᱮ ᱩᱱᱠᱩ ᱪᱮᱫ? ᱜᱤᱫᱽᱨᱟᱹ ᱢᱮᱱᱟᱭ ᱛᱟᱹᱞᱤᱧᱟ᱾ ᱦᱮᱸ, ᱜᱤᱫᱽᱨᱟᱹ ᱵᱟᱝᱟ, ᱟᱫᱚ ᱟᱹᱵᱤᱱ ᱚᱲᱟᱜ ᱫᱚ ᱟᱯᱱᱟᱨ ᱢᱟ ᱢᱚᱭᱩᱨᱵᱷᱚᱸᱡᱽ ᱠᱟᱱᱟ᱾ ᱦᱮᱸ᱾ ᱟᱪᱪᱷᱟ, ᱚᱸᱰᱮ ᱟᱯᱮ ᱢᱟ ᱚᱸᱰᱮ ᱛᱟᱯᱮ ᱚᱲᱟᱜ, ᱚᱸᱰᱮ ᱵᱤᱱ ᱛᱟᱦᱮᱸ ᱨᱮᱭᱟᱜ ᱠᱟᱛᱷᱟ ᱠᱟᱱᱟ᱾ ᱱᱚᱰᱮ ᱛᱟᱦᱮᱸ ᱨᱮᱭᱟᱜ ᱠᱟᱨᱚᱱ ᱫᱚ ᱪᱮᱫ ᱠᱟᱱᱟ? ᱱᱚᱰᱮ ᱫᱚ ᱦᱚᱧᱦᱟᱨᱤᱧ ᱦᱟᱲᱟᱢᱮ ᱨᱩᱣᱟᱹᱜ ᱦᱤᱥᱟᱹᱵ ᱛᱮᱞᱤᱧ ᱦᱮᱡ ᱟᱠᱟᱱᱟ᱾ ᱦᱮᱡ ᱞᱮᱱᱟᱞᱤᱧ ᱨᱩᱣᱟᱹᱜ ᱠᱟᱱᱛᱮ, ᱫᱮᱠᱷᱤ ᱟᱫᱚ ᱞᱤᱧ ᱧᱮᱞ ᱵᱟᱲᱟ ᱤᱫᱤ ᱛᱮᱞᱤᱧ ᱨᱩᱣᱟᱹᱲ ᱠᱚᱜᱼᱟ᱾ ᱟᱫᱚ ᱱᱩᱭ ᱫᱚ ᱟᱫᱚ ᱢᱮᱱᱮᱫᱼᱟᱭ, "ᱤᱧ ᱫᱚ ᱤᱧ ᱵᱟᱵᱟᱣᱟᱜ ᱢᱚᱢᱚᱛᱟ ᱤᱧ ᱵᱟᱹᱧ ᱜᱤᱰᱤ ᱫᱟᱲᱮᱭᱟᱜᱼᱟ᱾" ᱟᱪᱪᱷᱟ᱾ ᱛᱟᱦᱚᱞᱮ ᱟᱢ ᱵᱟᱢ ᱜᱤᱰᱤ ᱫᱟᱲᱮᱭᱟᱜᱼᱟ, ᱛᱟᱦᱚᱞᱮ ᱤᱧᱟᱹᱜ ᱚᱲᱟᱜ ᱫᱩᱣᱟᱹᱨ ᱨᱟᱹᱯᱩᱫᱚᱜ ᱠᱟᱱᱟ ᱦᱟᱸᱰᱮ, ᱪᱮᱫᱟᱜ ᱵᱟᱢ ᱪᱟᱞᱟᱜᱼᱟ? ᱛᱟᱦᱚᱞᱮ ᱪᱮᱫᱟᱜ ᱮᱢ ᱡᱟᱶᱟᱭᱮᱱᱟ? ᱦᱟᱱᱟ ᱫᱚ ᱢᱮᱫ ᱤᱭᱟᱹ ᱠᱚ ᱵᱟᱝ ᱛᱟᱦᱮᱸ ᱞᱮᱱ ᱛᱟᱢᱟ, ᱦᱮᱸ? ᱡᱮ ᱤᱧ ᱢᱟᱛᱟᱞ ᱜᱤᱭᱟᱹᱧ ᱥᱮ ᱤᱭᱟᱹ ᱜᱤᱭᱟᱹᱧ, ᱟᱢ ᱱᱩᱠᱩ ᱠᱚ ᱢᱮᱛᱟᱫ ᱢᱮᱭᱟ ᱢᱮᱱᱛᱮ ᱱᱚᱣᱟ ᱫᱷᱚᱨᱢᱚ ᱛᱮ ᱛᱟᱲᱟᱢ ᱢᱮ, ᱤᱧ ᱫᱚ ᱵᱟᱹᱧ ᱛᱟᱲᱟᱢᱟ, ᱟᱢ ᱫᱚ ᱛᱟᱲᱟᱢ ᱢᱮ, ᱤᱧ ᱵᱟᱹᱧ ᱛᱟᱲᱟᱢᱟ, ᱤᱧ ᱵᱟᱹᱧ ᱛᱟᱲᱟᱢ ᱚᱱᱩᱥᱟᱨ ᱛᱮ ᱱᱚᱣᱟ ᱜᱷᱚᱴᱚᱱᱟ ᱱᱚᱝᱠᱟ ᱦᱩᱭ ᱟᱠᱟᱱᱟ᱾ ᱟᱪᱪᱷᱟ, ᱟᱫᱚ ᱱᱚᱰᱮ ᱡᱩᱫᱤ ᱵᱤᱱ ᱞᱟᱹᱭᱮᱫ ᱫᱚᱵᱤᱱ ᱡᱮ ᱱᱚᱰᱮ ᱡᱩᱫᱤ ᱟᱹᱵᱤᱱ ᱫᱷᱚᱨᱚᱢ ᱯᱚᱨᱤᱵᱚᱨᱛᱚᱱ ᱵᱤᱱ, ᱮᱸᱰᱮᱠᱷᱟᱱ ᱫᱚ ᱟᱹᱵᱤᱱ ᱱᱚᱰᱮ ᱛᱟᱦᱮᱸ ᱫᱟᱲᱮᱭᱟᱜᱼᱟ ᱵᱤᱱ, ᱫᱷᱚᱨᱚᱢ ᱵᱟᱹᱵᱤᱱ ᱯᱚᱨᱤᱵᱚᱨᱛᱚᱱ ᱠᱷᱟᱱ ᱵᱟᱹᱵᱤᱱ ᱛᱟᱦᱮᱸ ᱫᱟᱲᱮᱭᱟᱜᱼᱟ ᱵᱤᱱ᱾ ᱦᱳᱭ᱾ ᱟᱨ ᱱᱚᱰᱮ ᱛᱟᱦᱮᱸ ᱨᱮᱱᱟᱜ ᱟᱹᱵᱤᱱ ᱵᱟᱝ ᱠᱟᱱ ᱛᱟᱹᱵᱤᱱᱟ, ᱟᱹᱵᱤᱱ ᱢᱟ, ᱴᱷᱤᱠ ᱜᱮᱭᱟ, ᱛᱚ ᱮᱱᱠᱷᱟᱱ ᱱᱚᱜᱼᱚ ᱱᱚᱝᱠᱟᱱ ᱠᱟᱛᱷᱟ, ᱮᱱᱠᱷᱟᱱ ᱫᱷᱚᱨᱚᱢ ᱯᱚᱨᱤᱵᱚᱨᱛᱚᱱ ᱫᱚᱨᱠᱟᱨ ᱛᱟᱵᱚᱱ᱾ ᱛᱮᱦᱮᱧ ᱡᱟᱦᱟᱸ ᱱᱟᱹᱭᱦᱟᱹᱨ ᱠᱚ ᱚᱠᱟ ᱠᱚᱨᱮ ᱵᱤᱱ ᱱᱟᱹᱭᱦᱟᱹᱨᱮᱫ ᱛᱟᱵᱚᱱᱟ ᱯᱮ, ᱵᱟᱲᱟᱭ ᱠᱟᱛᱮ ᱱᱟᱹᱭᱦᱟᱹᱨ ᱛᱟᱵᱚᱱ ᱯᱮ᱾ ᱡᱮᱢᱚᱱ ᱠᱷᱨᱤᱥᱴᱟᱱ ᱫᱷᱚᱨᱢᱚ ᱴᱷᱮᱱ ᱡᱩᱫᱤ ᱵᱤᱱ ᱱᱟᱹᱭᱦᱟᱹᱨᱟ ᱯᱮ, ᱛᱚᱠᱷᱚᱱ ᱱᱚᱜᱼᱚ ᱱᱚᱝᱠᱟ ᱢᱟᱜ ᱛᱚᱯᱟᱧ ᱛᱩᱯᱩᱧ ᱠᱚ ᱜᱚᱯᱚᱡ ᱥᱮᱱ ᱜᱮ ᱪᱟᱞᱟᱜᱼᱟ᱾ ᱟᱨ ᱟᱵᱚ ᱠᱚ ᱚᱛᱛᱟᱪᱟᱨ ᱵᱚᱱᱟ ᱠᱚ ᱟᱨ ᱫᱷᱚᱨᱚᱢ ᱫᱚᱠᱚ ᱯᱚᱨᱤᱵᱚᱨᱛᱚᱱ ᱦᱚᱪᱚ ᱵᱚᱱᱟ ᱠᱚ᱾ ᱟᱵᱚ ᱫᱷᱚᱨᱚᱢ ᱯᱚᱨᱤᱵᱚᱨᱛᱚᱱ ᱞᱮᱠᱷᱟᱱ ᱪᱮᱫ ᱦᱩᱭᱩᱜᱼᱟ ᱟᱨ ᱫᱷᱚᱨᱚᱢ ᱵᱟᱝ ᱯᱚᱨᱤᱵᱚᱨᱛᱚᱱ ᱞᱮᱠᱷᱟᱱ ᱪᱮᱫ ᱦᱩᱭᱩᱜᱼᱟ, ᱚᱱᱟ ᱠᱚ ᱟᱵᱚ ᱜᱩᱯᱤ ᱛᱟᱵᱚᱱ ᱯᱮ᱾ ᱤᱱᱟᱹᱜᱮ ᱞᱟᱹᱭ ᱠᱟᱛᱮᱫ ᱢᱟ ᱛᱚᱵᱮ ᱟᱹᱞᱤᱧ ᱯᱟᱦᱴᱟ ᱠᱷᱚᱱ ᱱᱚᱣᱟ ᱱᱟᱜᱟᱢ ᱟᱜᱟᱢ ᱱᱤᱭᱩᱡᱽ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ ᱠᱟᱛᱮ ᱟᱯᱮ ᱥᱟᱱᱟᱢ ᱠᱚᱜᱮ ᱤᱱᱟᱹᱜᱮ ᱞᱟᱹᱭ ᱠᱟᱛᱮ ᱟᱹᱞᱤᱧ ᱛᱚ ᱯᱨᱚᱛᱷᱚᱢᱚᱛᱚ ᱡᱟᱦᱟᱸ ᱦᱩᱭᱩᱜ ᱠᱟᱱ ᱛᱟᱵᱚᱱᱟ, ᱱᱤᱛᱚᱜ ᱟᱵᱚ ᱱᱚᱣᱟ ᱵᱩᱡᱽ ᱞᱟᱜᱟᱣ ᱵᱚᱱᱟ, ᱱᱤᱛᱚᱜ ᱠᱷᱟᱹᱯᱟᱹᱨᱤ ᱫᱚ ᱪᱮᱫᱟᱜ ᱥᱨᱤᱥᱴᱤᱜ ᱠᱟᱱ ᱛᱟᱵᱚᱱᱟ? ᱠᱷᱟᱹᱯᱟᱹᱨᱤ ᱥᱨᱤᱥᱴᱤ ᱨᱮᱱᱟᱜ ᱢᱮᱱ ᱨᱤᱡᱮᱱ ᱫᱚ ᱚᱠᱟ ᱠᱟᱱᱟ? ᱠᱷᱟᱹᱯᱟᱹᱨᱤ ᱥᱨᱤᱥᱴᱤ ᱨᱮᱱᱟᱜ ᱱᱚᱣᱟ ᱜᱮ ᱠᱟᱨᱚᱱ ᱠᱟᱱᱟ, ᱟᱥᱚᱞ ᱢᱮᱱ ᱠᱟᱨᱚᱱ ᱫᱚ ᱦᱩᱭᱩᱜ ᱠᱟᱱᱟ ᱱᱤᱭᱟᱹ ᱜᱮ, ᱡᱮ ᱟᱵᱚ ᱫᱚ ᱦᱟᱱᱟ ᱱᱤᱭᱟᱹ ᱫᱷᱚᱨᱚᱢ ᱨᱮᱵᱚᱱ ᱥᱮᱱᱚᱜ ᱠᱟᱱᱟ, ᱢᱤᱫᱴᱮᱱ ᱫᱷᱚᱨᱚᱢ ᱨᱮ ᱵᱟᱝᱵᱚᱱ ᱛᱤᱸᱜᱩ ᱛᱷᱤᱨ ᱵᱟᱝᱵᱚᱱ ᱛᱟᱦᱮᱱ ᱠᱟᱱᱟ᱾ ᱦᱟᱱᱟ ᱱᱤᱭᱟᱹ ᱫᱷᱚᱨᱚᱢ ᱨᱮᱵᱚᱱ ᱥᱮᱱᱚᱜ ᱠᱟᱱᱟ, ᱚᱠᱚᱭ ᱠᱚᱫᱚ ᱯᱚᱨᱤᱥᱛᱷᱤᱛᱤ ᱠᱷᱟᱹᱛᱤᱨ, ᱚᱠᱚᱭ ᱫᱚ ᱚᱱᱟᱴᱟᱜ ᱫᱷᱚᱨᱚᱢ ᱨᱮ ᱠᱚ ᱛᱟᱦᱮᱱ ᱠᱟᱱᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱡᱟᱦᱟᱸᱭ ᱦᱟᱱᱟ ᱱᱤᱭᱟᱹ ᱫᱷᱚᱨᱚᱢ ᱨᱮᱠᱚ ᱥᱮᱱᱚᱜ ᱠᱟᱱ ᱛᱟᱵᱚᱱᱟ, ᱩᱱᱠᱩ ᱠᱚᱣᱟᱜ ᱦᱚᱸ ᱫᱳᱥ ᱫᱚ ᱵᱟᱹᱱᱩᱜᱼᱟ ᱢᱤᱫ ᱥᱮᱫ ᱛᱮ ᱡᱩᱫᱤ ᱵᱚᱱ ᱧᱮᱞᱟ᱾ ᱠᱟᱨᱚᱱ ᱫᱚ ᱦᱩᱭᱩᱜ ᱠᱟᱱᱟ, ᱱᱤᱛᱚᱜ ᱮᱢᱚᱱ ᱯᱚᱨᱤᱥᱛᱷᱤᱛᱤ ᱦᱩᱭᱩᱜ ᱠᱟᱱᱟ, ᱢᱟᱱᱮ ᱥᱟᱵ ᱠᱟᱜ ᱢᱮ ᱱᱚᱣᱟ ᱢᱟᱨᱮ ᱫᱷᱚᱨᱚᱢ ᱨᱮ ᱢᱮᱱᱟᱜ ᱵᱚᱱᱟ, ᱠᱤᱱᱛᱩ ᱦᱟᱱᱟ ᱱᱤᱭᱟᱹ ᱟᱹᱱᱟᱹᱯᱷᱟᱹᱭ ᱡᱩᱫᱤ ᱦᱩᱭᱩᱜᱼᱟ, ᱵᱟᱫᱽᱫᱷᱚ ᱠᱟᱛᱮ ᱦᱟᱱᱟᱴᱟᱜ ᱮᱴᱟᱜ ᱫᱷᱚᱨᱚᱢ ᱨᱮ ᱪᱟᱞᱟᱜ ᱞᱟᱜᱟᱣ ᱵᱚᱱᱟ, ᱦᱮᱸ ᱥᱮ ᱵᱟᱝ? ᱛᱚ ᱚᱱᱟ ᱠᱷᱟᱹᱛᱤᱨ ᱜᱮ ᱵᱟᱫᱽᱫᱷᱚ ᱛᱮ, ᱵᱟᱫᱽᱫᱷᱚᱛᱟᱢᱩᱞᱚᱠ ᱦᱟᱱᱟ ᱱᱤᱭᱟᱹ ᱫᱷᱚᱨᱚᱢ ᱠᱚ ᱦᱟᱛᱟᱣᱮᱫ ᱛᱟᱵᱚᱱᱟ ᱟᱵᱚ ᱥᱟᱱᱛᱟᱲ ᱠᱚ᱾ ᱟᱨ ᱚᱱᱟ ᱥᱚᱢᱚᱥᱥᱟ, ᱢᱟᱱᱮ ᱵᱷᱟᱜᱚᱜ ᱠᱟᱱᱟ ᱫᱷᱚᱨᱚᱢ, ᱥᱮ ᱥᱟᱶᱛᱟ ᱥᱚᱢᱟᱡᱽ ᱵᱷᱟᱜᱚᱜ ᱠᱟᱱᱟ, ᱦᱟᱹᱴᱤᱧᱚᱜ ᱠᱟᱱᱟ᱾ ᱥᱚᱢᱟᱡᱽ ᱫᱚ ᱚᱱᱟᱜᱮ ᱛᱟᱦᱮᱱ ᱠᱟᱱ ᱛᱟᱵᱚ, ᱤᱥᱟᱹᱭ ᱫᱷᱚᱨᱚᱢ ᱨᱮ ᱡᱟᱦᱟᱸ ᱠᱚ ᱢᱟᱱᱟᱣᱮᱫ ᱞᱟᱹᱭ ᱫᱟᱠᱚ, ᱚᱱᱟ ᱥᱚᱢᱟᱡᱽ ᱫᱚ ᱢᱤᱫᱴᱮᱱ ᱠᱟᱱ ᱜᱮᱭᱟ, ᱠᱤᱱᱛᱩ ᱵᱷᱟᱜᱚᱜ ᱠᱟᱱᱟ, ᱦᱟᱹᱴᱤᱧᱚᱜ ᱠᱟᱱᱟ ᱪᱤᱠᱟᱹᱛᱮ? ᱚᱠᱟ ᱴᱷᱮᱱ ᱥᱚᱢᱚᱥᱥᱟ ᱫᱚ ᱪᱮᱫ ᱨᱮ ᱪᱤᱠᱟᱹᱜ ᱠᱟᱱᱟ? ᱥᱚᱢᱟᱡᱽ ᱫᱚ ᱚᱱᱟᱜᱮ, ᱠᱤᱱᱛᱩ ᱫᱷᱚᱨᱚᱢ ᱫᱚᱠᱚ ᱯᱟᱞᱴᱟᱣ ᱟᱠᱟᱫ ᱛᱟᱠᱚᱣᱟ᱾ ᱟᱨ ᱦᱟᱹᱱᱠᱩ ᱦᱚᱸ ᱠᱚᱲᱟ ᱦᱚᱯᱚᱱ ᱛᱟᱠᱚ ᱡᱟᱦᱟᱸᱭ, ᱩᱱᱠᱩ ᱠᱚᱦᱚᱸ ᱡᱟᱦᱟᱸ ᱨᱮᱠᱚ ᱛᱟᱦᱮᱸ ᱠᱟᱱᱟ ᱚᱱᱟᱴᱟᱜ ᱨᱮᱜᱮ ᱢᱮᱱᱟᱜ ᱠᱚᱣᱟ, ᱠᱤᱱᱛᱩ ᱚᱸᱰᱮ ᱟᱵᱚ ᱵᱩᱡᱽ ᱨᱮᱱᱟᱜ ᱢᱮᱱᱟᱜ ᱛᱟᱵᱚᱱᱟ᱾ ᱠᱚᱲᱟ ᱦᱚᱯᱚᱱ ᱥᱮᱫ ᱛᱮ ᱡᱩᱫᱤ ᱵᱚᱱ ᱧᱮᱞᱟ ᱡᱮ ᱩᱱᱤ ᱞᱟᱹᱭᱫᱟᱭ ᱡᱮ ᱟᱞᱮ ᱫᱚ ᱦᱤᱱᱫᱩ ᱫᱷᱚᱨᱚᱢ ᱨᱮᱞᱮ ᱛᱟᱦᱮᱸ ᱠᱟᱱᱟ, ᱦᱤᱱᱫᱩ ᱫᱷᱚᱨᱚᱢ ᱨᱮᱜᱮ ᱞᱮ ᱛᱟᱦᱮᱱᱟ, ᱟᱞᱮ ᱫᱚ ᱤᱥᱞᱟᱢ ᱫᱷᱚᱨᱚᱢ ᱥᱮ ᱢᱟᱱᱮ ᱤᱥᱟᱹᱭ ᱫᱷᱚᱨᱚᱢ ᱨᱮᱫᱚ ᱵᱟᱝᱞᱮ ᱥᱮᱱᱚᱜᱼᱟ, ᱟᱫᱚ ᱤᱥᱟᱹᱭ ᱫᱷᱚᱨᱚᱢ ᱨᱮᱫᱚ ᱵᱟᱹᱧ ᱥᱮᱱᱚᱜᱼᱟ᱾ ᱛᱚ ᱢᱮᱱ ᱠᱟᱛᱷᱟ ᱦᱩᱭᱩᱜ ᱠᱟᱱᱟ, ᱱᱚᱰᱮ ᱦᱚᱸ ᱵᱩᱡᱽ ᱨᱮᱱᱟᱜ ᱢᱮᱱᱟᱜᱼᱟ, ᱡᱟᱦᱟᱸ ᱦᱤᱱᱫᱩ ᱫᱷᱚᱨᱚᱢ, ᱦᱤᱱᱫᱩ ᱫᱷᱚᱨᱚᱢ ᱫᱚ ᱚᱠᱚᱭ ᱠᱚᱣᱟᱜ ᱠᱟᱱᱟ? ᱡᱟᱦᱟᱸ ᱦᱤᱱᱫᱩ ᱠᱚ ᱛᱟᱦᱮᱸ ᱠᱟᱱᱟ, ᱦᱤᱱᱫᱩ ᱫᱚ ᱚᱠᱚᱭᱟᱜ ᱠᱟᱱᱟ? ᱢᱟᱱᱮ ᱪᱮᱫ ᱞᱮᱠᱟ ᱠᱟᱛᱮ ᱥᱤᱥᱴᱮᱢᱴᱟ ᱪᱤᱠᱟᱹᱣ ᱠᱟᱱᱟ, ᱚᱱᱟ ᱵᱩᱡᱽ ᱨᱮᱱᱟᱜ ᱵᱚᱱ ᱨᱤᱠᱟᱹᱭ ᱢᱟ᱾ ᱦᱤᱱᱫᱩ ᱟᱨ ᱤᱥᱟᱹᱭ ᱟᱹᱰᱤ ᱜᱟᱹᱦᱤᱨ ᱩᱭᱦᱟᱹᱨ ᱨᱮᱱᱟᱜ ᱢᱮᱱᱟᱜᱼᱟ, ᱠᱤᱱᱛᱩ ᱱᱤᱛᱚᱜ ᱟᱵᱚ ᱥᱚᱢᱟᱫᱷᱟᱱ ᱪᱮᱫ ᱢᱮᱱᱟᱜᱼᱟ, ᱪᱤᱠᱟᱹ ᱛᱮᱵᱚᱱ ᱥᱚᱢᱟᱫᱷᱟᱱᱟ ᱱᱚᱣᱟ ᱥᱚᱢᱚᱥᱥᱟ ᱨᱮᱱᱟᱜ? ᱛᱚ ᱱᱚᱝᱠᱟ ᱟᱵᱚ ᱫᱚ ᱵᱟᱯᱞᱟ ᱜᱚᱫᱚᱜ ᱠᱟᱱ ᱜᱮᱭᱟᱵᱚᱱ, ᱤᱥᱟᱹᱭ ᱫᱷᱚᱨᱚᱢ, ᱦᱤᱱᱫᱩ ᱫᱷᱚᱨᱚᱢ ᱡᱟᱦᱟᱸ ᱠᱚᱨᱮ ᱢᱮᱱᱟᱜ ᱠᱚᱣᱟ, ᱚᱱᱠᱟ ᱠᱚ ᱢᱮᱥᱟᱞ ᱟᱠᱟᱱ ᱛᱟᱵᱚᱱ ᱠᱚ᱾ ᱞᱟᱵᱷ ᱢᱮᱨᱮᱡᱽ ᱠᱟᱛᱮ ᱦᱚᱸ ᱚᱱᱠᱟ ᱦᱚᱸ ᱦᱩᱭ ᱜᱚᱫᱚᱜ ᱠᱟᱱ ᱜᱮᱭᱟ ᱵᱟᱯᱞᱟ ᱠᱚ, ᱠᱤᱱᱛᱩ ᱪᱤᱠᱟᱹᱛᱮᱢ ᱴᱮᱠᱟᱣ ᱠᱟᱛᱮᱢ ᱛᱟᱦᱮᱱᱟ, ᱥᱚᱢᱚᱥᱥᱟ ᱪᱤᱠᱟᱹᱛᱮᱢ ᱥᱚᱢᱟᱫᱷᱟᱱᱟ, ᱱᱚᱣᱟ ᱠᱷᱚᱱ ᱵᱟᱧᱪᱟᱜᱼᱟ ᱪᱤᱠᱟᱹᱛᱮ? ᱟᱵᱚ ᱟᱵᱚ ᱛᱟᱞᱟ ᱨᱮᱜᱮ ᱛᱚ ᱠᱷᱟᱹᱯᱟᱹᱨᱤ ᱛᱟᱯᱟᱢ ᱥᱨᱤᱥᱴᱤᱜ ᱠᱟᱱ ᱛᱟᱵᱚᱱᱟ᱾ ᱢᱮᱱ ᱨᱤᱡᱮᱱ ᱫᱚ ᱚᱠᱟ ᱠᱟᱱᱟ? ᱢᱮᱱ ᱥᱚᱢᱚᱥᱥᱟ ᱨᱮᱱᱟᱜ ᱡᱟᱹᱲ ᱫᱚ ᱚᱠᱟ ᱠᱟᱱᱟ? ᱛᱚ ᱚᱱᱟᱜᱮ ᱠᱟᱱᱟ ᱡᱟᱦᱟᱸ ᱟᱵᱚ ᱵᱟᱫᱽᱫᱷᱚᱛᱟᱢᱩᱞᱚᱠ ᱦᱟᱱᱟ ᱱᱤᱭᱟᱹ ᱫᱷᱚᱨᱚᱢ ᱪᱟᱞᱟᱜ ᱞᱟᱜᱟᱣ ᱟᱵᱚᱱ ᱠᱟᱱᱟ, ᱠᱤᱱᱛᱩ ᱢᱮᱱ ᱚᱠᱟᱴᱟᱜ ᱠᱟᱱ ᱛᱟᱵᱚᱱᱟ ᱟᱵᱚᱣᱟᱜ ᱫᱷᱚᱨᱚᱢ, ᱢᱮᱱ ᱫᱷᱚᱨᱚᱢ ᱚᱠᱟ ᱠᱟᱱ ᱛᱟᱵᱚᱱᱟ? ᱟᱵᱚᱣᱟᱜ ᱥᱟᱹᱨᱤ ᱥᱚᱴᱷᱤᱠ ᱫᱷᱚᱨᱚᱢ ᱚᱠᱟ ᱠᱟᱱᱟ, ᱡᱟᱦᱟᱸᱛᱮ ᱟᱵᱚ ᱥᱟᱱᱟᱢ ᱦᱚᱲ ᱵᱚᱱ ᱡᱩᱢᱤᱫ ᱫᱟᱲᱮᱭᱟᱜᱼᱟ, ᱚᱱᱠᱟᱱᱟᱜ ᱫᱷᱚᱨᱚᱢ ᱚᱠᱟ ᱠᱟᱱ ᱛᱟᱵᱚᱱᱟ? ᱥᱮ ᱟᱵᱚᱣᱟᱜ ᱥᱟᱹᱨᱤ ᱥᱚᱴᱷᱤᱠ ᱡᱟᱦᱟᱸ ᱟᱹᱨᱤᱪᱟᱹᱞᱤ, ᱞᱟᱹᱭᱼᱞᱟᱠᱪᱟᱨ, ᱵᱚᱸᱜᱟ ᱵᱩᱨᱩ, ᱱᱤᱭᱚᱢ ᱱᱮᱢᱟᱪᱟᱨ ᱚᱠᱟ ᱠᱟᱱ ᱛᱟᱵᱚᱱᱟ, ᱱᱚᱣᱟ ᱟᱵᱚ ᱵᱟᱲᱟᱭ ᱞᱟᱹᱠᱛᱤ ᱠᱟᱱ ᱛᱟᱵᱚᱱᱟ᱾ ᱟᱨ ᱥᱟᱱᱟᱢ ᱦᱚᱲ ᱡᱟᱦᱟᱸ ᱛᱮᱵᱚ ᱵᱟᱧᱪᱟᱜ ᱟᱵᱚᱱ ᱫᱩᱠ ᱵᱤᱯᱚᱫ ᱠᱷᱚᱱ ᱥᱮ ᱨᱳᱜᱽ ᱡᱟᱞᱟ ᱠᱷᱚᱱ, ᱛᱚ ᱚᱱᱠᱟ ᱞᱮᱠᱟᱱᱟᱜ ᱢᱤᱫᱴᱮᱱ ᱫᱷᱚᱨᱚᱢ ᱯᱟᱸᱡᱟ ᱞᱟᱜᱟᱣ ᱵᱚᱱᱟ, ᱥᱮ ᱚᱱᱠᱟ ᱞᱮᱠᱟᱱᱟᱜ ᱥᱟᱶᱛᱟ ᱯᱟᱸᱡᱟ ᱞᱟᱜᱟᱣ ᱵᱚᱱᱟ᱾ ᱡᱟᱦᱟᱸ ᱟᱵᱚᱣᱟᱜ ᱥᱟᱹᱨᱤ ᱥᱚᱴᱷᱤᱠᱟᱜ ᱠᱟᱱᱟ, ᱚᱱᱟᱴᱟᱜ ᱜᱮ ᱯᱟᱸᱡᱟ ᱞᱟᱜᱟᱣ ᱵᱚᱱᱟ᱾ ᱱᱚᱣᱟ ᱜᱮ ᱥᱚᱢᱟᱫᱷᱟᱱ ᱫᱚ᱾ ᱡᱟᱦᱟᱸ ᱟᱵᱚ ᱦᱟᱯᱲᱟᱢ ᱠᱚ ᱯᱤᱞᱪᱩ ᱵᱟᱵᱟ ᱯᱤᱞᱪᱩ ᱟᱭᱳ ᱛᱟᱹᱠᱤᱱ ᱡᱟᱦᱟᱸ ᱠᱤᱱ ᱢᱟᱱᱟᱣ ᱟᱹᱜᱩ ᱞᱮᱫ, ᱡᱟᱦᱟᱸ ᱫᱷᱚᱨᱚᱢ ᱥᱮ ᱡᱟᱦᱟᱸ ᱟᱹᱨᱤᱪᱟᱹᱞᱤ, ᱞᱟᱹᱭᱼᱞᱟᱠᱪᱟᱨ, ᱫᱷᱚᱨᱚᱢ ᱠᱚᱨᱚᱢ ᱡᱟᱦᱟᱸ ᱠᱤᱱ ᱢᱟᱱᱟᱣ ᱟᱹᱜᱩ ᱞᱮᱫ, ᱚᱱᱟ ᱠᱚ ᱢᱟᱱᱟᱣ ᱠᱟᱛᱮ ᱜᱮ ᱥᱩᱠ ᱥᱟᱱᱛᱤ ᱨᱮᱠᱚ ᱛᱟᱦᱮᱸ ᱠᱟᱱᱟ, ᱠᱷᱟᱹᱯᱟᱹᱨᱤ ᱛᱟᱯᱟᱢ ᱵᱟᱝ ᱠᱚ ᱛᱟᱦᱮᱸ ᱠᱟᱱᱟ, ᱵᱟᱝ ᱠᱚ ᱪᱷᱤᱛᱤ ᱵᱤᱛᱤ ᱞᱮᱱ ᱛᱟᱦᱮᱸᱫ᱾ ᱛᱚ ᱚᱱᱟᱜᱮ ᱟᱵᱚ ᱚᱱᱟ ᱥᱤᱥᱴᱮᱢ ᱜᱮ ᱟᱵᱚ ᱢᱟᱱᱟᱣ ᱞᱟᱜᱟᱣ ᱵᱚᱱᱟ, ᱮᱸᱰᱮᱠᱷᱟᱱ ᱜᱮᱵᱚᱱ ᱡᱩᱢᱤᱫ ᱫᱟᱲᱮᱭᱟᱜᱼᱟ᱾ ᱛᱚ ᱚᱱᱟ ᱪᱤᱠᱟᱹ ᱛᱮᱵᱚᱱ ᱢᱟᱱᱟᱣᱟ? ᱚᱱᱟ ᱢᱟᱱᱟᱣ ᱠᱚᱨᱛᱮ ᱜᱮᱞᱮ ᱟᱵᱚ ᱯᱟᱸᱡᱟ ᱞᱟᱜᱟᱣ ᱵᱚᱱᱟ᱾ ᱟᱵᱚ ᱱᱤᱛᱚᱜ ᱡᱟᱦᱟᱸ ᱥᱤᱪᱩᱭᱮᱥᱚᱱ ᱨᱮ ᱢᱮᱱᱟᱜ ᱵᱚᱱᱟ, ᱚᱱᱟ ᱟᱵᱚ ᱚᱠᱟ ᱡᱟᱭᱜᱟ ᱨᱮ ᱢᱮᱱᱟᱜ ᱵᱚᱱᱟ ᱟᱨ ᱚᱠᱟᱴᱟᱜ ᱠᱟᱱᱟ, ᱚᱱᱟ ᱥᱟᱹᱨᱤ ᱥᱚᱴᱷᱤᱠ ᱠᱟᱱᱟ ᱥᱮ ᱵᱟᱝ ᱠᱟᱱ ᱛᱟᱵᱚᱱᱟ, ᱚᱱᱟ ᱟᱹᱨᱤᱪᱟᱹᱞᱤ ᱟᱵᱚ ᱡᱟᱦᱟᱸ ᱨᱮ ᱢᱮᱱᱟᱜ ᱵᱚᱱ ᱱᱤᱛᱚᱜ, ᱥᱟᱹᱨᱤ ᱥᱚᱴᱷᱤᱠᱟᱜ ᱠᱟᱱᱟ ᱥᱮ ᱵᱟᱝ ᱠᱟᱱᱟ, ᱚᱱᱟ ᱯᱟᱸᱡᱟ ᱞᱟᱹᱠᱛᱤ ᱠᱟᱱ ᱛᱟᱵᱚᱱᱟ᱾ ᱛᱚ ᱚᱱᱟ ᱦᱩᱭᱩᱜ ᱠᱟᱱᱟ ᱠᱟᱛᱷᱟ᱾ ᱱᱤᱛᱚᱜ ᱥᱚᱢᱚᱥᱥᱟ ᱫᱚ ᱦᱩᱭᱩᱜ ᱠᱟᱱᱟ ᱱᱤᱭᱟᱹ ᱜᱮ ᱡᱮ ᱦᱟᱱᱟ ᱱᱤᱭᱟᱹ ᱫᱷᱚᱨᱚᱢ ᱪᱟᱞᱟᱜ ᱞᱟᱜᱟᱣ ᱟᱵᱚᱱ ᱠᱟᱱᱟ, ᱠᱤᱱᱛᱩ ᱟᱵᱚ ᱚᱠᱚᱭ ᱦᱚᱸ ᱤᱪᱪᱷᱟᱹ ᱠᱟᱛᱮ ᱥᱮ ᱚᱱᱠᱟ ᱞᱮᱠᱟᱱᱟᱜ ᱞᱳᱵᱷ ᱞᱟᱞᱚᱪ ᱠᱟᱛᱮ ᱦᱚᱸ ᱠᱤᱪᱷᱩ ᱦᱚᱲ ᱠᱚ ᱪᱟᱞᱟᱜ ᱠᱟᱱ ᱨᱮᱦᱚᱸ, ᱚᱱᱟ ᱫᱚ ᱢᱟᱱᱟ ᱠᱟᱛᱷᱟ ᱫᱚ ᱵᱟᱝ ᱠᱟᱱᱟ, ᱠᱤᱱᱛᱩ ᱯᱚᱨᱤᱥᱛᱷᱤᱛᱤ ᱜᱮ ᱱᱚᱝᱠᱟ ᱦᱮᱡ ᱟᱠᱟᱱᱟ, ᱯᱚᱨᱤᱥᱛᱷᱤᱛᱤ ᱥᱤᱪᱩᱭᱮᱥᱚᱱ ᱜᱮ ᱱᱚᱝᱠᱟ ᱦᱮᱡ ᱟᱠᱟᱱᱟ, ᱪᱮᱫ ᱮᱢ ᱪᱤᱠᱟᱹᱭᱟ? ᱠᱟᱨᱚᱱ ᱫᱚ ᱦᱩᱭᱩᱜ ᱠᱟᱱᱟ, ᱟᱵᱚᱣᱟᱜ ᱡᱟᱦᱟᱸ ᱥᱟᱹᱨᱤ ᱥᱚᱴᱷᱤᱠ ᱟᱹᱨᱤᱪᱟᱹᱞᱤ, ᱚᱱᱟᱜᱮ ᱟᱵᱚ ᱵᱟᱵᱚᱱ ᱵᱟᱲᱟᱭ ᱟᱠᱟᱫ ᱛᱟᱵᱚᱱᱟ᱾ ᱥᱟᱹᱨᱤ ᱥᱚᱴᱷᱤᱠ ᱚᱠᱟ ᱠᱟᱱ ᱛᱟᱵᱚᱱᱟ ᱟᱵᱚᱣᱟᱜ, ᱛᱚ ᱚᱱᱟᱜᱮ ᱵᱟᱝᱵᱚᱱ ᱵᱟᱲᱟᱭ ᱟᱠᱟᱫᱟ, ᱛᱟᱦᱚᱞᱮ ᱪᱤᱠᱟᱹᱛᱮ ᱵᱟᱝᱵᱚᱱ ᱦᱟᱱᱛᱮ ᱱᱟᱛᱮᱜᱼᱟ? ᱟᱵᱚᱣᱟᱜ ᱡᱩᱫᱤ ᱥᱟᱱᱟᱢ ᱦᱚᱲ ᱩᱱᱠᱩ ᱡᱟᱦᱟᱸᱭ ᱦᱤᱱᱫᱩ ᱫᱷᱚᱨᱚᱢ ᱠᱚ ᱢᱮᱢᱮᱱ ᱠᱟᱱᱟ, ᱡᱟᱦᱟᱸᱭ ᱠᱤᱱ ᱢᱮᱢᱮᱱ ᱠᱟᱱᱟ ᱩᱱᱤ ᱟᱵᱚᱨᱮᱱ ᱥᱟᱱᱛᱟᱲ ᱦᱚᱯᱚᱱ ᱜᱮ, ᱛᱚ ᱩᱱᱤ ᱡᱩᱫᱤ ᱟᱵᱚᱣᱟᱜ ᱥᱟᱹᱨᱤ ᱥᱚᱴᱷᱤᱠ ᱟᱹᱨᱤᱪᱟᱹᱞᱤ ᱯᱟᱸᱡᱟ ᱧᱟᱢ ᱞᱮᱠᱷᱟᱱ ᱱᱚᱝᱠᱟ ᱢᱮᱱ ᱠᱮᱭᱟ ᱠᱤ ᱵᱟᱭ ᱢᱮᱱ ᱠᱮᱭᱟ? ᱠᱟᱨᱚᱱ ᱩᱱᱤ ᱫᱚ ᱦᱩᱰᱤᱧ ᱠᱷᱚᱱᱟᱜ ᱜᱮ ᱡᱟᱦᱟᱸᱭ ᱧᱮᱞ ᱟᱹᱜᱩ ᱠᱟᱫᱟ ᱚᱱᱟᱜᱮ ᱢᱮᱱᱫᱟ ᱡᱮ ᱱᱚᱣᱟ ᱟᱞᱮ ᱫᱚ ᱦᱤᱱᱫᱩ ᱫᱷᱚᱨᱚᱢ ᱠᱟᱱ ᱛᱟᱞᱮᱭᱟ, ᱦᱤᱱᱫᱩ ᱫᱷᱚᱨᱚᱢ ᱜᱮᱞᱮ ᱢᱟᱱᱟᱣᱟ᱾ ᱛᱚ ᱚᱱᱟ ᱦᱩᱭᱩᱜ ᱠᱟᱱᱟ ᱠᱟᱛᱷᱟ᱾ ᱠᱤᱱᱛᱩ ᱟᱵᱚ ᱢᱮᱱ ᱠᱟᱛᱷᱟ ᱡᱟᱦᱟᱸ ᱟᱵᱚ ᱡᱟᱦᱟᱸ ᱢᱮᱱ ᱡᱤᱱᱤᱥ ᱚᱱᱟ ᱵᱩᱡᱽ ᱨᱮᱱᱟᱜ ᱵᱚᱱ ᱨᱤᱠᱟᱹᱭ ᱢᱟ᱾ ᱟᱵᱚᱣᱟᱜ ᱥᱟᱹᱨᱤ ᱥᱚᱴᱷᱤᱠ ᱚᱠᱟ ᱠᱟᱱ ᱛᱟᱵᱚᱱᱟ ᱯᱟᱸᱡᱟ ᱨᱮᱱᱟᱜ ᱵᱚᱱ ᱨᱤᱠᱟᱹᱭ ᱢᱟ, ᱯᱟᱸᱡᱟᱭᱟᱵᱚᱱ, ᱴᱷᱤᱠ ᱵᱚᱱ ᱧᱟᱢ ᱜᱮᱭᱟ ᱢᱤᱫ ᱫᱤᱱ ᱦᱤᱞᱳᱜ᱾ ᱢᱚᱱ ᱚᱱᱛᱚᱨ ᱠᱷᱚᱱ ᱜᱚᱨᱚᱡᱽ ᱡᱩᱫᱤ ᱛᱟᱦᱮᱱᱟ ᱵᱟᱝ, ᱥᱟᱹᱨᱤ ᱥᱚᱴᱷᱤᱠ ᱴᱷᱤᱠ ᱵᱚᱱ ᱧᱟᱢ ᱜᱮᱭᱟ ᱢᱤᱫ ᱫᱤᱱ ᱦᱤᱞᱳᱜ ᱚᱠᱟ ᱠᱟᱱ ᱛᱟᱵᱚᱱᱟ᱾ ᱠᱟᱨᱚᱱ ᱫᱚ ᱦᱩᱭᱩᱜ ᱠᱟᱱᱟ ᱱᱤᱛᱚᱜ ᱟᱵᱚ ᱥᱚᱛ ᱡᱩᱜᱽ ᱨᱮᱵᱚᱱ ᱦᱤᱡᱩᱜᱚᱜ ᱠᱟᱱᱟ, ᱱᱤᱭᱟᱹ ᱢᱟᱱᱮ ᱥᱚᱛ ᱡᱩᱜᱽ ᱪᱟᱞᱟᱜ ᱞᱟᱹᱜᱤᱫᱚᱜ ᱠᱟᱱᱟ ᱱᱤᱭᱟᱹ᱾ ᱛᱚ ᱚᱱᱟ ᱠᱷᱟᱹᱛᱤᱨ ᱤᱧ ᱜᱮᱧ ᱢᱮᱱᱫᱟ, ᱱᱤᱛᱚᱜ ᱟᱵᱚᱣᱟᱜ ᱚᱯᱚᱨᱪᱩᱱᱤᱴᱤ ᱢᱮᱱᱟᱜ ᱛᱟᱵᱚᱱᱟ, ᱯᱟᱹᱦᱤᱞ ᱛᱟᱦᱮᱸ ᱠᱟᱱ ᱵᱟᱝ ᱛᱟᱦᱮᱸ ᱠᱟᱱ ᱚᱱᱟ ᱫᱚ ᱢᱟᱨᱟᱝ ᱠᱟᱛᱷᱟ ᱫᱚ ᱵᱟᱝ, ᱱᱤᱛᱚᱜ ᱟᱨᱚ ᱦᱮᱡ ᱟᱠᱟᱱᱟ, ᱟᱵᱚᱣᱟᱜ ᱥᱩᱡᱳᱜᱽ ᱥᱩᱵᱤᱫᱷᱟ ᱦᱮᱡ ᱟᱠᱟᱱ ᱛᱟᱵᱚᱱᱟ, ᱴᱷᱤᱠ ᱜᱮᱭᱟ᱾ ᱛᱚ ᱟᱵᱚᱣᱟᱜ ᱢᱟᱨᱮ ᱟᱹᱨᱤᱪᱟᱹᱞᱤ ᱚᱠᱟ ᱠᱟᱱ ᱛᱟᱵᱚᱱᱟ ᱱᱤᱛᱚᱜ ᱵᱟᱲᱟᱭ ᱨᱮᱱᱟᱜ ᱵᱚᱱ ᱨᱤᱠᱟᱹᱭ ᱢᱟ, ᱟᱨ ᱵᱚᱱ ᱵᱟᱲᱟᱭ ᱫᱟᱲᱮᱭᱟᱜ ᱠᱮᱭᱟ, ᱟᱨ ᱟᱵᱚ ᱵᱚᱱ ᱡᱩᱢᱤᱫ ᱫᱟᱲᱮᱭᱟᱜ ᱠᱮᱭᱟ, ᱟᱨ ᱟᱵᱚᱣᱟᱜ ᱡᱟᱦᱟᱸ ᱦᱚᱠ ᱟᱹᱭᱫᱟᱹᱨ ᱡᱚᱛᱚ ᱵᱚᱱ ᱦᱟᱛᱟᱣ ᱫᱟᱲᱮᱭᱟᱜ ᱜᱮᱭᱟ, ᱴᱷᱤᱠ ᱜᱮᱭᱟ᱾ ᱛᱚ ᱡᱟᱦᱟᱸ ᱛᱤᱱᱟᱹᱜ ᱫᱩᱠ ᱡᱟᱞᱟ ᱨᱮ ᱦᱤᱝᱥᱟᱹ ᱦᱤᱝᱥᱤ ᱨᱟᱹᱜᱤ ᱟᱹᱲᱤᱥ ᱨᱮ ᱢᱮᱱᱟᱜ ᱵᱚᱱ ᱛᱟᱵᱚᱱᱟ, ᱯᱟᱸᱡᱟᱭ ᱢᱟᱵᱚᱱ ᱟᱵᱚᱣᱟᱜ ᱥᱟᱹᱨᱤ ᱥᱚᱴᱷᱤᱠ ᱚᱠᱟ ᱠᱟᱱ ᱛᱟᱵᱚᱱᱟ, ᱥᱟᱹᱨᱤ ᱥᱚᱴᱷᱤᱠ ᱟᱹᱨᱤᱪᱟᱹᱞᱤ ᱫᱚ ᱚᱠᱟ ᱨᱮᱵᱚᱱ ᱧᱟᱢᱟ᱾ ᱚᱱᱟᱧ ᱢᱮᱱ ᱠᱮᱫ ᱛᱟᱵᱚᱱᱟ ᱡᱮ ᱥᱟᱹᱨᱤ, ᱢᱟᱱᱮ ᱟᱵᱚ ᱥᱚᱛ ᱡᱩᱜᱽ ᱨᱮᱵᱚᱱ ᱦᱮᱡ ᱠᱟᱱᱟ, ᱱᱤᱛᱚᱜ ᱥᱚᱛ ᱡᱩᱜᱽ ᱨᱮ ᱵᱚᱞᱚ ᱞᱟᱹᱜᱤᱫᱚᱜ ᱠᱟᱱᱟ᱾ ᱱᱤᱛᱚᱜ ᱫᱚ ᱜᱷᱳᱨ ᱠᱩᱞᱤ ᱠᱟᱱ ᱛᱟᱵᱚᱱᱟ, ᱡᱟ ᱵᱚᱱ ᱵᱩᱡᱽ ᱢᱟᱱᱮ ᱜᱷᱳᱨ ᱠᱩᱞᱤ ᱢᱟᱱᱮ ᱯᱟᱯ ᱨᱮᱱᱟᱜ ᱡᱩᱜᱽ, ᱴᱷᱤᱠ ᱜᱮᱭᱟ᱾ ᱱᱚᱣᱟ ᱫᱚ ᱯᱟᱯ ᱨᱮᱱᱟᱜ ᱫᱩᱱᱤᱭᱟᱹ ᱥᱮ ᱯᱟᱯ ᱨᱮᱱᱟᱜ ᱡᱩᱜᱽ ᱛᱟᱦᱮᱸ ᱠᱟᱱᱟ᱾ ᱛᱚ ᱱᱚᱣᱟ ᱯᱚᱨᱮ ᱥᱚᱛ ᱡᱩᱜᱽ ᱦᱤᱡᱩᱜ ᱠᱟᱱ ᱛᱟᱵᱚᱱᱟ᱾ ᱛᱚ ᱚᱱᱟ ᱵᱩᱡᱽ ᱨᱮᱱᱟᱜ ᱵᱚᱱ ᱨᱤᱠᱟᱹᱭ ᱢᱟ᱾ ᱛᱚ ᱚᱱᱠᱟ ᱞᱮᱠᱟᱱᱟᱜ ᱥᱚᱢᱟᱫᱷᱟᱱ ᱡᱩᱫᱤ ᱵᱚᱱ ᱯᱟᱸᱡᱟᱭ ᱠᱷᱟᱱ ᱫᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ ᱥᱟᱱᱟᱢ ᱦᱚᱲ ᱜᱮ ᱥᱚᱢᱟᱫᱷᱟᱱ ᱫᱚ ᱪᱮᱫ ᱠᱟᱱᱟ᱾ ᱟᱨ ᱚᱱᱟᱜᱤᱧ ᱢᱮᱱᱟ, ᱥᱟᱱᱟᱢ ᱦᱚᱲᱟᱜ ᱫᱤᱥ ᱦᱩᱫᱤᱥ ᱵᱤᱪᱟᱹᱨ ᱫᱷᱟᱨᱟ ᱥᱟᱱᱟᱢ ᱦᱚᱲ ᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ, ᱪᱮᱫ ᱪᱤᱠᱟᱹ ᱞᱟᱹᱠᱛᱤ ᱠᱟᱱ ᱛᱟᱵᱚᱱᱟ, ᱪᱮᱫ ᱥᱚᱢᱚᱥᱥᱟ ᱫᱚ ᱵᱚᱱ ᱵᱩᱡᱽ ᱫᱟᱲᱮᱭᱟᱜ ᱠᱟᱱᱟ ᱡᱮ ᱚᱱᱟ ᱥᱚᱢᱚᱥᱥᱟ ᱱᱚᱝᱠᱟ ᱥᱚᱢᱚᱥᱥᱟ ᱦᱩᱭᱩᱜ ᱠᱟᱱᱟ, ᱛᱚ ᱪᱮᱫ ᱠᱷᱟᱹᱛᱤᱨ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱥᱟᱱᱟᱢ ᱦᱚᱲ ᱜᱮᱵᱚᱱ ᱵᱩᱡᱽ ᱨᱮᱱᱟᱜ ᱵᱚᱱ ᱨᱤᱠᱟᱹᱭ ᱢᱟ, ᱴᱷᱤᱠ ᱜᱮᱭᱟ᱾ ᱟᱨ ᱥᱚᱢᱟᱫᱷᱟᱱ ᱚᱠᱟ ᱠᱟᱱ ᱛᱟᱵᱚᱱᱟ ᱚᱱᱟ ᱜᱮᱵᱚᱱ ᱧᱮᱞᱟ᱾ ᱛᱚ ᱚᱱᱟᱜᱮ ᱦᱩᱭᱩᱜ ᱠᱟᱱᱟ ᱠᱟᱛᱷᱟ᱾ ᱛᱚ ᱤᱧ ᱫᱚ ᱱᱤᱭᱟᱹᱜᱤᱧ ᱢᱮᱱᱟ ᱡᱮ ᱚᱠᱚᱭ ᱦᱚᱸ ᱵᱟᱝᱠᱚ ᱠᱷᱟᱨᱟᱯᱟ, ᱤᱥᱟᱹᱭ ᱦᱩᱭᱩᱜ, ᱥᱤᱠᱷ ᱦᱩᱭᱩᱜ, ᱡᱮᱱ ᱦᱩᱭᱩᱜ, ᱵᱩᱫᱽᱫᱷᱚ ᱦᱩᱭᱩᱜ, ᱡᱟᱦᱟᱸ ᱛᱤᱱᱟᱹᱜ ᱫᱷᱚᱨᱚᱢ ᱨᱮᱠᱚ ᱪᱟᱞᱟᱣ ᱠᱟᱱ ᱛᱟᱵᱚᱱᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ, ᱥᱤᱵ ᱫᱷᱚᱨᱚᱢ, ᱢᱟᱨᱟᱝ ᱵᱩᱨᱩ ᱫᱷᱚᱨᱚᱢ, ᱡᱟᱦᱟᱸ ᱛᱤᱱᱟᱹᱜ ᱫᱷᱚᱨᱚᱢ ᱨᱮᱵᱚᱱ ᱪᱟᱞᱟᱣ ᱠᱟᱱ ᱛᱟᱵᱚᱱᱟ, ᱚᱠᱚᱭ ᱥᱟᱱᱛᱟᱲ ᱦᱚᱸ ᱵᱟᱝᱵᱚᱱ ᱠᱷᱟᱨᱟᱯᱟ, ᱴᱷᱤᱠ ᱜᱮᱭᱟ᱾ ᱛᱚ ᱵᱩᱡᱽ ᱨᱮᱱᱟᱜ ᱵᱚᱱ ᱨᱤᱠᱟᱹᱭ ᱢᱟ ᱚᱠᱟᱴᱟᱜ ᱥᱚᱢᱚᱥᱥᱟ ᱠᱟᱱᱟ ᱟᱨ ᱥᱚᱢᱟᱫᱷᱟᱱ ᱫᱚ ᱚᱠᱟ ᱠᱟᱱᱟ, ᱚᱱᱟ ᱵᱩᱡᱽ ᱫᱟᱲᱮᱭᱟᱜ ᱠᱷᱟᱱ ᱜᱮᱵᱚᱱ ᱡᱷᱚᱛᱚ ᱠᱤᱪᱷᱩ ᱴᱷᱤᱠᱚᱜᱼᱟ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ ᱛᱟᱦᱚᱞᱮ ᱛᱮᱦᱮᱧ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾